ᱧᱮᱧᱮᱞ ᱞᱤᱧ ᱪᱟᱞᱟᱜ ᱠᱟᱱᱟ, ᱱᱟᱣᱟ ᱦᱚᱲ ᱠᱚ ᱟᱹᱜᱩ ᱠᱟᱜ ᱠᱚᱣᱟ᱾ ᱞᱟᱹᱭ ᱠᱟᱫᱮᱭᱟ ᱠᱚ ᱱᱩᱭ ᱫᱚ ᱢᱟᱲᱟᱝ ᱪᱷᱟᱫ ᱵᱟᱝ, ᱤᱧ ᱫᱚᱧ ᱫᱮᱠᱷᱟᱣ ᱟᱢ ᱠᱟᱱᱟ, ᱱᱚᱜᱼᱚᱭ ᱦᱟᱛᱟᱣ ᱫᱚᱦᱚ ᱠᱟᱜ ᱢᱮ ᱟᱢ ᱵᱟᱠᱷᱨᱟ᱾ ᱡᱳᱲᱟ 150, ᱡᱳᱲᱟ 150, ᱦᱳᱞᱥᱮᱞ, ᱦᱳᱞᱥᱮᱞ᱾ ᱩᱲᱤ ᱠᱟᱛᱮᱧ ᱦᱟᱛᱟᱣ ᱢᱟ᱾ ᱡᱚᱦᱟᱨ ᱜᱮ ᱥᱟᱱᱟᱢ ᱠᱚ ᱟᱨ ᱟᱛᱟᱝ ᱫᱟᱨᱟᱢ ᱟᱹᱞᱤᱧᱟᱜ ᱥᱚᱨᱮᱱ ᱵᱨᱟᱫᱟᱨ ᱵᱞᱚᱜ ᱥᱟᱶᱛᱮ ᱱᱟᱣᱟ ᱵᱞᱚᱜ ᱨᱮ᱾ ᱟᱨ ᱱᱤᱛᱚᱜ ᱫᱚ ᱚᱠᱛᱚ ᱱᱚᱜᱼᱚᱭ 7ᱴᱟ ᱜᱮ ᱦᱩᱭᱩᱜ ᱠᱟᱱᱟ᱾ ᱟᱨ ᱤᱧ ᱦᱚᱸ ᱫᱟᱠᱟ ᱡᱚᱢ ᱟᱹᱧ ᱱᱩᱭ ᱥᱟᱞᱟᱜ᱾ ᱱᱩᱭ ᱢᱟ ᱠᱞᱟᱥ ᱪᱟᱞᱟᱜ ᱫᱤᱱ ᱜᱮ, ᱟᱨ ᱤᱧ ᱫᱚ ᱛᱮᱦᱮᱧ ᱫᱚ ᱚᱲᱟᱜ ᱨᱮᱜᱮ, ᱛᱟᱦᱚᱸ ᱥᱮᱛᱟᱜ ᱨᱮ ᱡᱚᱢ ᱟᱹᱧ᱾ ᱦᱚᱞᱟᱱᱟᱜ ᱦᱟᱥᱟ ᱞᱚᱦᱚᱫ ᱠᱟᱜ ᱥᱮ, ᱚᱱᱟ ᱥᱮᱛᱟᱜ ᱠᱷᱚᱱᱟᱜ ᱥᱤᱯᱤ ᱠᱟᱛᱮ ᱚᱱᱟ ᱞᱟᱴᱷᱟᱭᱤᱧ ᱱᱟᱦᱟᱜ, ᱚᱱᱟ ᱠᱷᱟᱹᱛᱤᱨ᱾ ᱟᱨ ᱡᱚᱛᱚ ᱦᱚᱲ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱟᱹᱧ ᱡᱚᱛᱚ ᱦᱚᱲ ᱱᱟᱯᱟᱭ ᱜᱮ ᱛᱟᱦᱮᱸ ᱠᱚᱜ ᱯᱮ᱾ ᱟᱹᱞᱤᱧ ᱦᱚᱸ ᱱᱟᱦᱟᱜ ᱱᱟᱯᱟᱭ ᱨᱮᱜᱮ ᱢᱮᱱᱟᱜ ᱞᱤᱧᱟ᱾ ᱟᱨ ᱱᱩᱭ ᱫᱚ ᱫᱚᱢᱮ ᱡᱚᱰᱚ ᱜᱮᱭᱟ, ᱚᱱᱟᱛᱮ ᱱᱤᱛ ᱦᱚᱸ ᱥᱳᱭᱮᱴᱟᱨ ᱦᱚᱨᱚᱜ ᱠᱟᱱ ᱜᱮᱭᱟ᱾ ᱛᱮᱦᱮᱧ ᱢᱟ ᱩᱱᱟᱹᱜ ᱵᱟᱝ ᱨᱟᱵᱟᱝ ᱠᱟᱱᱟ, ᱛᱟᱦᱚᱸ᱾ ᱟᱨ ᱱᱩᱭ ᱦᱮᱡ ᱟᱠᱟᱱᱟ ᱨᱟᱜ ᱢᱚᱪᱟ᱾ ᱛᱚ ᱢᱟ ᱛᱮᱦᱮᱧᱟᱜ ᱵᱞᱚᱜ ᱦᱚᱸ ᱱᱚᱰᱮ ᱠᱷᱚᱱ ᱜᱮ ᱮᱦᱚᱵ ᱠᱤᱱ, ᱡᱚᱛᱚ ᱦᱚᱲ ᱜᱮ ᱧᱮᱞ ᱥᱟᱸᱜᱮ ᱠᱟᱜ ᱛᱟᱵᱚᱱ ᱯᱮ᱾ ᱟᱨ ᱪᱮᱱᱮᱞ ᱨᱮ ᱡᱟᱦᱟᱸᱭ ᱠᱚ ᱱᱟᱣᱟ ᱜᱮᱭᱟ ᱯᱮ, ᱱᱤᱦᱟᱹᱛᱤ ᱥᱟᱵᱥᱠᱨᱟᱭᱤᱵ ᱛᱟᱵᱚᱱ ᱯᱮ, ᱟᱞᱚ ᱯᱮ ᱦᱤᱲᱤᱧ ᱛᱟᱵᱚᱱᱟ ᱥᱟᱵᱥᱠᱨᱟᱭᱤᱵ ᱫᱚ᱾ ᱟᱨ ᱢᱟ ᱛᱚᱵᱮ ᱠᱷᱟᱱ ᱫᱚ ᱛᱮᱦᱮᱧ ᱦᱚᱸ ᱱᱚᱰᱮ ᱠᱷᱚᱱ ᱜᱮᱵᱚᱱ ᱞᱟᱦᱟ ᱞᱮᱱ ᱜᱮ᱾ 12ᱴᱟ ᱦᱩᱭᱱᱟ ᱟᱨ ᱱᱩᱭ ᱫᱚ ᱛᱮᱦᱮᱧ ᱥᱮ ᱠᱞᱟᱵᱽ ᱠᱷᱚᱱᱟᱜ 10ᱴᱟ ᱨᱮᱜᱮ ᱦᱮᱡ ᱟᱠᱟᱱᱟᱭ᱾ ᱛᱟᱦᱮ ᱡᱮᱨᱮᱲᱮᱫ ᱛᱟᱦᱮᱱᱟᱹᱧ, ᱡᱟᱴᱟᱝ ᱮᱫ ᱛᱟᱦᱮᱱᱟᱹᱧ, ᱟᱨ ᱮᱱᱟ ᱨᱮᱜᱮ ᱢᱮᱛᱟᱫᱤᱧ ᱛᱟᱦᱮᱱᱟ, "ᱥᱟᱯᱲᱟᱣ ᱦᱟᱛᱟᱲᱚᱜ ᱢᱮ᱾" ᱟᱡ ᱫᱚ ᱦᱮᱡ ᱠᱟᱛᱮ ᱯᱳᱞᱴᱨᱤ ᱟᱹᱜᱩ ᱪᱟᱞᱟᱣᱮᱱᱟᱭ᱾ ᱛᱟᱨᱯᱚᱨᱮ ᱢᱤᱛᱟᱹᱧ ᱠᱟᱱᱟ, "ᱥᱟᱯᱲᱟᱜ ᱢᱮ᱾" ᱮᱱᱠᱷᱟᱱ ᱤᱧ ᱚᱱᱟ ᱦᱟᱥᱟ ᱥᱤᱯᱤ ᱞᱮᱫᱟᱹᱧ ᱛᱚ, ᱚᱱᱟ ᱡᱮᱨᱮᱲ ᱯᱩᱨᱟᱹ ᱠᱮᱫᱟᱹᱧ, ᱛᱟᱨᱯᱚᱨᱮ ᱱᱚᱜᱼᱚ ᱱᱚᱝᱠᱟ ᱥᱟᱯᱲᱟᱣᱮᱱᱟᱹᱧ᱾ ᱟᱨ ᱱᱤᱛᱚᱜ ᱫᱚ ᱪᱟᱞᱟᱜ ᱞᱟᱹᱜᱤᱫ ᱱᱟᱦᱟᱜ ᱞᱤᱧ ᱱᱚᱨᱥᱤᱝᱜᱚᱲ ᱵᱟᱡᱟᱨ ᱥᱮ ᱚᱠᱟᱛᱮ? ᱦᱮᱸ ᱥᱮ? ᱦᱳᱭ᱾ ᱟᱨ ᱟᱡ ᱫᱚ ᱵᱟᱝ ᱥᱟᱯᱲᱟᱜ ᱠᱟᱱᱟ, ᱤᱱᱠᱟᱹ ᱜᱮ ᱱᱚᱜᱼᱚᱭ ᱨᱤᱠᱥᱟ ᱵᱟᱞᱟ, ᱤᱱᱠᱟᱹ ᱛᱮᱜᱮ ᱪᱟᱞᱟᱜ᱾ ᱚᱠᱚᱭ ᱧᱮᱞᱤᱧᱟ ᱤᱧ ᱫᱚ? ᱤᱧ ᱧᱮᱞ ᱢᱮ᱾ ᱟᱨ ᱱᱤᱛᱚᱜ ᱫᱚ ᱥᱟᱯᱲᱟᱣ ᱦᱩᱭ ᱠᱟᱱᱟ, ᱱᱤᱛᱚᱜ ᱫᱚ ᱚᱰᱚᱠ ᱩᱛᱟᱹᱨ ᱮᱱᱟᱞᱤᱧ᱾ ᱟᱨ ᱪᱚᱞᱚ ᱛᱚᱵᱮ ᱞᱟᱦᱟ ᱤᱫᱤ ᱞᱮᱱ ᱜᱮᱵᱚᱱ᱾ ᱟᱨ ᱪᱟᱞᱟᱜ ᱞᱟᱹᱜᱤᱫ ᱱᱩᱭ ᱦᱚᱸ ᱦᱮᱡ ᱠᱟᱱᱟᱭ᱾ ᱦᱮᱸ, ᱦᱮᱸ᱾ ᱱᱩᱭ ᱦᱚᱸ ᱤᱫᱤ ᱛᱚᱨᱟᱭ ᱠᱟᱱᱟᱞᱤᱧ᱾ ᱱᱩᱭ ᱫᱚ ᱱᱚᱨᱥᱤᱝᱜᱚᱲ ᱫᱷᱟᱹᱨᱤᱡ ᱫᱚ ᱵᱟᱝ, ᱮᱱᱛᱮ ᱯᱮᱞᱠᱟᱰᱤ ᱚᱸᱰᱮ ᱫᱷᱟᱹᱨᱤᱡ ᱪᱟᱞᱟᱜ ᱮ ᱢᱮᱱᱮᱫᱼᱟ᱾ ᱵᱟᱹᱜᱤ ᱛᱟᱹᱧᱟ ᱵᱤᱱ ᱥᱮ ᱪᱮᱫ? ᱪᱟᱞᱟᱣ ᱪᱟᱞᱟᱣ ᱛᱮᱦᱚᱸ ᱯᱷᱳᱱ ᱨᱮ ᱵᱤᱡᱤ ᱠᱟᱱ ᱪᱮᱫ ᱞᱮᱠᱟ? ᱟᱢ ᱫᱚ ᱱᱚᱛᱮ ᱠᱮᱢᱨᱟ ᱥᱮᱫ ᱟᱞᱚᱢ ᱠᱚᱭᱚᱜᱟ, ᱵᱟᱝᱠᱷᱟᱱ ᱮᱢ ᱛᱷᱚᱲᱟ ᱨᱮᱢ ᱥᱟᱵᱟ᱾ ᱥᱚᱡᱷᱮ ᱦᱚᱨ ᱠᱚᱭᱚᱜ ᱠᱟᱜ ᱢᱮ᱾ ᱟᱨ ᱪᱟᱞᱟᱜ ᱟᱨ ᱱᱩᱭ ᱫᱚ ᱱᱟᱜ ᱵᱟᱡᱟᱨ ᱫᱷᱟᱹᱨᱤᱡ ᱫᱚ ᱵᱟᱝᱟ, ᱱᱚᱱᱛᱮ ᱫᱚ ᱵᱟᱹᱜᱤ ᱦᱚᱴᱚᱭᱟᱞᱤᱧ᱾ ᱫᱩ, ᱫᱩ, ᱟᱢ ᱫᱚ ᱪᱟᱞᱟᱜ ᱢᱮ᱾ ᱵᱟᱡᱟᱨ ᱢᱟ ᱥᱮᱴᱮᱨ ᱱᱟᱞᱤᱧ᱾ ᱱᱚᱰᱮ ᱦᱮᱡ ᱠᱟᱱᱟᱞᱤᱧ ᱞᱩᱜᱽᱲᱤ ᱫᱚᱠᱟᱱ᱾ ᱞᱩᱜᱽᱲᱤ ᱢᱟᱲᱟᱝ ᱦᱟᱛᱟᱣᱟᱞᱤᱧ, ᱪᱟᱞᱟᱜ ᱠᱟᱱᱟᱞᱤᱧ ᱦᱚᱥᱯᱤᱴᱟᱞ, ᱢᱟᱱᱮ ᱱᱩᱭ ᱜᱟᱛᱮ ᱛᱟᱭ ᱥᱮ, ᱱᱩᱭ ᱜᱟᱛᱮ ᱛᱟᱭ ᱵᱟᱹᱦᱩ, ᱢᱟᱱᱮ ᱩᱱᱤ ᱟᱹᱜᱩ ᱠᱟᱫᱮᱭᱟ ᱠᱚ ᱦᱚᱥᱯᱤᱴᱟᱞ᱾ ᱛᱚ ᱪᱮᱫ ᱞᱤᱧ ᱧᱮᱧᱮᱞ ᱞᱤᱧ ᱪᱟᱞᱟᱜ ᱠᱟᱱᱟ᱾ ᱧᱮᱧᱮᱞ ᱞᱤᱧ ᱪᱟᱞᱟᱜ ᱠᱟᱱᱟ, ᱱᱟᱣᱟ ᱦᱚᱲ ᱠᱚ ᱟᱹᱜᱩ ᱠᱟᱜ ᱠᱚᱣᱟ᱾ ᱞᱟᱹᱭ ᱠᱟᱫᱮᱭᱟ ᱠᱚ ᱱᱩᱭ ᱫᱚ ᱢᱟᱲᱟᱝ ᱨᱮ ᱱᱟᱣᱟ ᱦᱚᱲ ᱞᱮ ᱟᱹᱜᱩ ᱥᱮᱴᱮᱨ ᱟᱠᱟᱫ ᱠᱚᱣᱟ ᱢᱮᱱᱛᱮ᱾ ᱟᱫᱚ ᱧᱮᱧᱮᱞ, ᱮᱱᱠᱷᱟᱱ ᱮᱠᱷᱮᱱ ᱛᱤ ᱛᱮᱢᱟ ᱵᱟᱝ ᱪᱟᱞᱟᱜ ᱟᱹᱞᱤᱧ ᱥᱮ, ᱛᱚ ᱩᱱᱤ ᱜᱤᱫᱽᱨᱟᱹ ᱵᱟᱠᱷᱨᱟ ᱜᱮ ᱡᱟᱢᱟ ᱦᱟᱛᱟᱣ ᱛᱚᱨᱟᱭᱮᱫᱼᱟ ᱞᱤᱧ ᱦᱟᱸᱜ᱾ ᱟᱨ ᱰᱷᱮᱨ ᱯᱩᱭᱥᱟᱹ ᱵᱟᱹᱱᱩᱜᱼᱟ, ᱵᱟᱝᱠᱷᱟᱱ ᱫᱚ ᱦᱩᱱᱟᱹᱝ ᱵᱟᱱᱟ ᱦᱚᱲ ᱜᱮ ᱤᱫᱤᱭᱟ ᱠᱤᱱ ᱜᱮᱭᱟᱞᱤᱧ, ᱛᱚ ᱩᱱᱤ ᱜᱤᱫᱽᱨᱟᱹ ᱵᱟᱠᱷᱨᱟ ᱜᱮ᱾ ᱛᱚ ᱦᱟᱛᱟᱣ ᱞᱮᱜᱮ ᱞᱤᱧ ᱱᱚᱰᱮ, ᱟᱨ ᱯᱩᱨᱟᱹ ᱵᱷᱤᱲ ᱜᱮᱭᱟ᱾ ᱛᱚ ᱪᱮᱛᱟᱱ ᱥᱮᱫ ᱞᱤᱧ ᱨᱟᱠᱟᱵ ᱠᱟᱱᱟ ᱦᱟᱸᱜ, ᱞᱟᱛᱟᱨ ᱨᱮ ᱟᱹᱞᱤᱧ ᱞᱟᱹᱜᱤᱫ ᱛᱮ ᱥᱟᱢᱟᱱ ᱵᱟᱭ ᱧᱟᱢᱚᱜ ᱠᱟᱱᱟ, ᱚᱱᱟᱛᱮ ᱪᱮᱛᱟᱱ ᱞᱤᱧ ᱨᱟᱠᱟᱵ ᱠᱟᱱᱟ᱾ ᱪᱮᱫ ᱥᱟᱢᱟᱱ ᱰᱮᱞᱤ? ᱡᱟᱦᱟᱱᱟᱜ ᱥᱟᱢᱟᱱ ᱦᱟᱸᱜ ᱞᱤᱧ ᱦᱟᱛᱟᱣᱮᱫ ᱠᱟᱱᱟ, ᱦᱩᱰᱤᱧ ᱫᱷᱟᱨᱟ ᱥᱟᱢᱟᱱ ᱠᱟᱱ ᱜᱮᱭᱟ, ᱜᱮᱸᱫᱽᱨᱮᱡ ᱞᱮᱠᱟᱱᱟᱜ᱾ ᱡᱚᱦᱟᱨ ᱜᱮ ᱜᱚᱢᱠᱮ᱾ ᱢᱟ, ᱪᱮᱫ ᱮ ᱦᱟᱛᱟᱣᱟ, ᱞᱚᱜᱚᱱ ᱞᱚᱜᱚᱱ ᱩᱰᱩᱠᱟᱭ ᱢᱮ᱾ ᱡᱟᱢᱟ, ᱜᱤᱫᱽᱨᱟᱹ ᱡᱟᱢᱟ᱾ ᱵᱟᱞᱮ ᱜᱤᱫᱽᱨᱟᱹ᱾ ᱦᱮᱸ? ᱵᱟᱞᱮ ᱜᱤᱫᱽᱨᱟᱹ᱾ ᱮᱠᱫᱚᱢ ᱵᱟᱞᱮ? ᱦᱮᱸ᱾ ᱵᱟᱹᱧ ᱛᱮᱭᱚᱝ ᱠᱟᱜ ᱤᱧ ᱫᱚ᱾ ᱦᱮᱸ᱾ ᱦᱟᱱᱮ ᱦᱟᱱᱛᱮ ᱧᱮᱞ ᱢᱮ, ᱦᱟᱱᱮ᱾ ᱚᱱᱮ ᱵᱟᱪᱷᱟᱣᱮᱫ ᱛᱟᱹᱞᱤᱧᱟ᱾ ᱵᱟᱪᱷᱟᱣ ᱫᱚ ᱵᱟᱝ, ᱤᱧ ᱫᱚᱧ ᱫᱮᱠᱷᱟᱣᱟᱢ ᱠᱟᱱᱟ, ᱱᱚᱜᱼᱚᱭ ᱦᱟᱛᱟᱣ ᱫᱚᱦᱚ ᱠᱟᱜ ᱢᱮ ᱟᱢ ᱵᱟᱠᱷᱨᱟ᱾ ᱵᱚᱠᱟ ᱜᱮᱭᱟᱢ᱾ ᱦᱳᱭ, ᱵᱚᱠᱟ ᱜᱤᱭᱟᱹᱧ, ᱵᱚᱠᱟ ᱵᱚᱠᱟ ᱴᱷᱮᱱ ᱜᱮᱢ ᱡᱟᱶᱟᱭ ᱠᱟᱱ ᱫᱚ᱾ ᱦᱟᱛᱟᱣ ᱩᱛᱟᱹᱨ ᱠᱮᱜᱼᱟ ᱱᱚᱜᱼᱚᱭ᱾ ᱠᱩᱥᱤᱭᱟᱜ ᱠᱟᱱ ᱜᱮᱭᱟᱢ ᱥᱮ? ᱟᱡ ᱠᱩᱥᱤ ᱛᱮᱜᱮ ᱦᱟᱛᱟᱣ ᱠᱟᱜ ᱱᱟ, ᱤᱧ ᱠᱩᱥᱤ ᱫᱚ ᱵᱟᱝ ᱜᱮ᱾ ᱵᱟᱝ, ᱢᱟᱱᱮ ᱤᱧ ᱦᱚᱸᱧ ᱠᱩᱥᱤ ᱟᱠᱟᱫ ᱜᱮᱭᱟ᱾ ᱵᱟᱢ ᱵᱟᱪᱷᱟᱣ ᱫᱚ ᱪᱮᱫ ᱫᱚ? ᱚ, ᱟᱪᱪᱷᱟ, ᱪᱚ ᱟᱬᱜᱚᱱ ᱛᱟᱞᱟᱝ ᱢᱮ ᱱᱤᱛᱚᱜ ᱫᱚ, ᱪᱚ᱾ ᱟᱨ ᱱᱤᱛᱚᱜ ᱫᱚ ᱱᱟᱦᱟᱜ ᱞᱤᱧ ᱟᱬᱜᱚᱱᱟ᱾ ᱱᱤᱱᱟᱹᱜ ᱫᱟᱢ᱾ ᱱᱤᱛᱚᱜ ᱫᱚ ᱱᱟᱦᱟᱜ ᱞᱤᱧ ᱟᱬᱜᱚᱱᱟ ᱟᱨ ᱦᱟᱸᱰᱮ ᱥᱚᱡᱷᱮ ᱪᱟᱞᱟᱣ ᱩᱛᱟᱹᱨ ᱦᱩᱭᱩᱜᱼᱟ ᱦᱚᱥᱯᱤᱴᱟᱞ ᱜᱮ ᱱᱟᱦᱟᱜ᱾ ᱚᱲᱟᱜ ᱢᱟᱛᱚ ᱵᱟᱠᱚ ᱤᱫᱤ ᱠᱟᱜ ᱠᱚᱣᱟ ᱫᱚ᱾ ᱦᱳᱭ, ᱟᱫᱚ ᱚᱸᱰᱮ ᱜᱮᱞᱤᱧ ᱪᱟᱞᱟᱜᱼᱟ ᱱᱟᱦᱟᱜ ᱦᱚᱥᱯᱤᱴᱟᱞ ᱨᱮᱜᱮ᱾ ᱚᱲᱟᱜ ᱫᱚ ᱜᱟᱯᱟ ᱢᱮᱭᱟᱝ ᱞᱟᱝ ᱪᱟᱞᱟᱜᱼᱟ, ᱥᱮ ᱪᱮᱫ? ᱦᱳᱭ, ᱦᱳᱭ᱾ ᱥᱟᱺᱜᱤᱧ ᱠᱷᱟᱱ ᱫᱚ ᱵᱟᱹᱞᱤᱧ ᱪᱟᱞᱟᱣ ᱠᱚᱜᱼᱟ ᱦᱩᱱᱟᱹᱝ᱾ ᱥᱟᱺᱜᱤᱧ ᱠᱷᱟᱱ ᱫᱚ ᱚᱲᱟᱜ ᱠᱚ ᱟᱹᱜᱩ ᱠᱚᱣᱟ, ᱛᱚᱵᱮ ᱜᱮᱞᱤᱧ ᱪᱟᱞᱟᱜ ᱠᱟᱱᱟ᱾ ᱢᱮᱱᱠᱷᱟᱱ ᱱᱚᱰᱮ ᱟᱞᱮ ᱠᱷᱚᱱᱟᱜ ᱦᱚᱥᱯᱤᱴᱟᱞ ᱥᱩᱨ ᱜᱮᱭᱟ, ᱛᱚ ᱱᱚᱰᱮ ᱜᱮᱞᱤᱧ ᱦᱮᱡ ᱠᱟᱱᱟ᱾ ᱚᱲᱟᱜ ᱫᱚ ᱟᱨᱦᱚᱸ ᱥᱚᱢᱚᱭ ᱧᱮᱞ ᱠᱟᱛᱮ ᱱᱟᱜ ᱞᱤᱧ ᱪᱟᱞᱟᱜᱼᱟ᱾ ᱟᱨ ᱱᱚᱜᱼᱚᱭ ᱦᱚᱥᱯᱤᱴᱟᱞ ᱥᱮᱴᱮᱨ ᱠᱟᱱᱟᱞᱤᱧ, ᱟᱛᱨᱟ ᱵᱚᱞᱚ ᱠᱟᱱᱟᱞᱤᱧ᱾ ᱩᱱᱤ ᱢᱟᱲᱟᱝ ᱠᱟᱱᱟᱭ᱾ ᱛᱚ ᱪᱚᱞᱚ, ᱤᱧ ᱦᱚᱸ ᱚᱸᱰᱮ ᱵᱚᱞᱚ ᱞᱮᱱ ᱜᱤᱧ, ᱚᱸᱰᱮ ᱜᱮ ᱢᱮᱱᱟᱜ ᱠᱚᱣᱟ ᱱᱟᱦᱟᱜ᱾ 2 seconds later. ᱟᱨ ᱦᱚᱥᱯᱤᱴᱟᱞ ᱠᱷᱚᱱ ᱢᱟ ᱩᱰᱩᱠ ᱦᱮᱡ ᱮᱱᱟᱞᱤᱧ᱾ ᱩᱱᱤ ᱦᱚᱯᱚᱱ ᱜᱤᱫᱽᱨᱟᱹ ᱤᱧ ᱛᱮᱦᱮᱧ ᱯᱩᱭᱞᱩ ᱵᱟᱨ ᱡᱟᱢᱟ ᱦᱚᱨᱚᱜ ᱠᱮᱫᱮᱭᱟᱹᱧ, ᱟᱹᱞᱤᱧ ᱡᱟᱢᱟ ᱞᱤᱧ ᱤᱫᱤ ᱛᱚᱨᱟ ᱞᱮᱫᱼᱟ ᱛᱚ, ᱚᱱᱟ ᱦᱚᱨᱚᱜ ᱠᱮᱫᱮᱭᱟᱹᱧ᱾ ᱵᱟᱵᱟ ᱨᱮ, ᱞᱩᱵᱩ ᱞᱩᱵᱩ ᱥᱟᱵ ᱨᱮ ᱵᱩᱡᱷᱟᱹᱣ ᱠᱮᱫᱮᱭᱟᱹᱧ᱾ ᱤᱧ ᱢᱟ ᱵᱚᱛᱚᱨ ᱜᱮ, ᱩᱱᱟᱹᱜ ᱦᱚᱯᱚᱱ ᱦᱚᱯᱚᱱ ᱜᱤᱫᱽᱨᱟᱹ, 2.5 ᱠᱤᱞᱳ ᱦᱩᱭ ᱠᱟᱱᱟ, ᱦᱩᱭ ᱛᱚᱨᱟ ᱳᱡᱚᱱ ᱠᱮᱫᱮᱭᱟ ᱠᱚ᱾ ᱠᱩᱞᱤᱭᱮᱫ ᱠᱚᱣᱟᱞᱤᱧ ᱛᱤᱱᱟᱹᱜ ᱦᱩᱭ ᱞᱮᱱᱟ ᱳᱡᱚᱱ, ᱛᱚ ᱞᱟᱹᱭᱮᱫᱼᱟ ᱠᱚ 2.5 ᱠᱤᱞᱳ᱾ ᱟᱨ ᱚᱸᱰᱮ ᱢᱟ ᱵᱷᱤᱰᱤᱭᱳ ᱵᱟᱝ ᱠᱚᱨᱟᱣ ᱞᱤᱧ, ᱪᱮᱫᱟᱜ ᱥᱮ ᱟᱹᱰᱤ ᱜᱟᱱ ᱦᱚᱲ ᱛᱟᱦᱮᱸ ᱞᱮᱱᱟ ᱠᱚ᱾ ᱚᱸᱰᱮ ᱢᱟ ᱡᱚᱛᱚ ᱦᱚᱲ ᱵᱟᱝ ᱠᱩᱥᱤᱭᱟᱜ ᱜᱮᱭᱟ ᱠᱚ, ᱛᱚ ᱵᱟᱠᱚ ᱨᱮᱵᱮᱱᱚᱜᱼᱟ ᱠᱚ, ᱚᱱᱟ ᱠᱷᱟᱹᱛᱤᱨ ᱚᱱᱟ ᱵᱷᱤᱛᱤᱨ ᱨᱮᱫᱚ ᱵᱷᱤᱰᱤᱭᱳ ᱵᱟᱹᱞᱤᱧ ᱵᱮᱱᱟᱣ ᱞᱮᱫ ᱜᱮᱭᱟᱞᱤᱧ, ᱟᱞᱟᱣ ᱵᱟᱹᱱᱩᱜ ᱜᱮᱭᱟ, ᱛᱚ ᱚᱱᱟ ᱠᱷᱟᱹᱛᱤᱨ᱾ ᱟᱨ ᱩᱰᱩᱠ ᱦᱮᱡ ᱮᱱᱟᱞᱤᱧ ᱥᱤᱫᱷᱟᱹ ᱱᱚᱛᱮ, ᱛᱚ ᱦᱟᱴ ᱵᱚᱞᱚ ᱛᱚᱨᱟ ᱟᱹᱞᱤᱧ ᱛᱮᱦᱮᱧ ᱫᱚ᱾ ᱱᱚᱜᱼᱚ ᱱᱚᱛᱮ ᱨᱮ ᱚᱱᱮ ᱜᱟᱹᱰᱤ ᱫᱚᱦᱚ ᱦᱚᱴᱚ ᱠᱟᱜ ᱠᱟᱱᱟᱞᱤᱧ᱾ ᱱᱩᱭ ᱫᱚ ᱪᱤᱠᱟᱹᱭᱮᱫᱼᱟᱭ? ᱪᱟᱹᱵᱤ ᱮᱢ ᱥᱮ? ᱦᱳᱭ, ᱦᱳᱭ᱾ ᱵᱮᱥ ᱴᱷᱤᱠ ᱫᱮᱠᱷᱟᱣ ᱤᱧ ᱢᱮ, ᱵᱟᱢ ᱧᱮᱞ ᱦᱚᱪᱚᱧ ᱠᱟᱱᱟ᱾ ᱦᱳᱭ, ᱜᱟᱹᱰᱤᱧ ᱪᱟᱹᱵᱤᱭᱮᱜᱼᱟ ᱤᱧ ᱫᱚ᱾ ᱦᱮᱸ᱾ ᱠᱩᱢᱵᱽᱲᱩ ᱮᱢᱟᱱ ᱛᱟᱹᱞᱤᱧᱟ ᱠᱚ, ᱵᱚᱨᱚ ᱨᱮᱭᱟᱜ ᱠᱟᱛᱷᱟ ᱠᱟᱱᱟ, ᱪᱮᱫᱟᱜ ᱥᱮ᱾ ᱟᱨ ᱞᱟᱹᱭ ᱯᱮ, ᱚᱱᱮ ᱫᱚ ᱚᱱᱮ ᱫᱷᱟᱨᱮ ᱥᱮᱫ ᱨᱮ ᱫᱚᱦᱚ ᱠᱟᱜᱼᱟ, ᱧᱩᱨᱩᱜᱼᱟ᱾ ᱵᱟᱝ ᱧᱩᱨᱩ ᱜᱚᱫᱚᱜᱼᱟ᱾ ᱴᱷᱤᱠ ᱜᱮᱭᱟ, ᱟᱨ ᱩᱱᱫᱤᱱ ᱫᱤᱱ ᱜᱮ ᱢᱮᱛᱟᱭ ᱛᱟᱦᱮᱱᱟ, "ᱦᱟᱴ ᱪᱟᱞᱟᱜ ᱟᱞᱟᱝ, ᱦᱟᱴ ᱪᱟᱞᱟᱜ ᱟᱞᱟᱝ", ᱦᱟᱴ ᱜᱮ ᱵᱟᱝ ᱦᱤᱡᱩᱜ ᱨᱮ ᱵᱮᱱᱟ᱾ ᱛᱮᱦᱮᱧ ᱵᱟᱵᱟ ᱵᱟᱹᱱᱩᱜ ᱮᱭᱟ, ᱛᱚ ᱚᱱᱟ ᱠᱷᱟᱹᱛᱤᱨ ᱟᱹᱞᱤᱧ ᱟᱨ ᱦᱮᱡ ᱠᱟᱱᱟᱞᱤᱧ ᱱᱚᱨᱥᱤᱝᱜᱚᱲ ᱥᱮᱱ ᱜᱮ, ᱛᱚ ᱦᱟᱴ ᱛᱚᱨᱟᱭᱟᱞᱟᱝ ᱪᱚᱞᱚ ᱢᱮᱱᱮᱫ᱾ ᱟᱨ ᱚᱱᱟ ᱠᱷᱟᱹᱛᱤᱨ ᱜᱮ ᱱᱟᱦᱟᱜ ᱰᱷᱮᱨ ᱫᱚ ᱵᱟᱝ ᱦᱟᱛᱟᱭᱟᱞᱤᱧ, ᱩᱛᱩ ᱠᱚᱜᱮ ᱛᱤᱱᱟᱹᱜ ᱱᱟᱦᱟᱜ, ᱟᱨ ᱪᱮᱫ ᱤᱧ ᱢᱮᱱᱟ, ᱥᱟᱥᱟᱝ ᱢᱚᱥᱞᱟ ᱤᱱᱟᱹ ᱥᱚᱭᱫᱟ ᱠᱚᱜᱮ ᱱᱟᱦᱟᱜ᱾ ᱟᱹᱰᱤ ᱰᱷᱮᱨ ᱢᱟᱛᱚ ᱩᱱᱟᱹᱜ ᱯᱩᱭᱥᱟᱹ ᱦᱚᱸ ᱵᱟᱹᱱᱩᱜ ᱜᱮᱭᱟ᱾ ᱯᱩᱭᱥᱟᱹ ᱱᱩᱭᱟᱜ ᱪᱮᱫ ᱢᱮᱱᱟᱜ ᱛᱟᱭᱟ? ᱟᱨ ᱦᱟᱴ ᱨᱮ ᱥᱮᱴᱮᱨᱮᱱ ᱠᱷᱟᱱ ᱪᱮᱫ ᱢᱮᱱᱮᱫᱼᱟ, "ᱤᱧ ᱪᱮᱫ ᱮᱢ ᱦᱟᱛᱟᱣ ᱟᱹᱧᱟ ᱱᱟᱦᱟᱜ?" ᱟᱨ ᱤᱧ ᱴᱷᱮᱱ ᱪᱮᱫ ᱯᱩᱭᱥᱟᱹ ᱢᱮᱱᱟᱜ ᱠᱤ ᱟᱡ ᱦᱟᱛᱟᱣᱟᱹᱧ ᱢᱮᱱᱛᱮ? ᱟᱡ ᱜᱮ ᱤᱧ ᱵᱟᱝ ᱦᱟᱛᱟᱣᱟᱹᱧ ᱠᱟᱱᱟ, ᱟᱨ ᱤᱧ ᱪᱤᱠᱟᱹᱛᱮ ᱦᱟᱛᱟᱣ ᱫᱟᱲᱮᱭᱟᱹᱧ? ᱛᱚ ᱪᱚᱞᱚ, ᱩᱱᱤ ᱢᱟ ᱪᱟᱹᱵᱤ ᱪᱷᱩᱴᱟᱹᱣ ᱠᱟᱱᱟ, ᱱᱤᱛ ᱦᱚᱸ ᱵᱟᱝ ᱦᱩᱭᱩᱜᱼᱟ᱾ ᱦᱩᱭ ᱠᱮᱜᱼᱟᱢ ᱥᱮ ᱵᱟᱝ? ᱦᱩᱭᱱᱟ ᱪᱚ᱾ ᱛᱚ ᱪᱚᱞᱚ, ᱱᱤᱛᱚᱜ ᱫᱚ ᱵᱚᱞᱚ ᱞᱮᱱ ᱜᱮᱵᱚᱱ᱾ ᱟᱹᱞᱩ ᱠᱚ, ᱯᱮᱸᱭᱟᱡᱽ ᱠᱚ, ᱨᱟᱹᱥᱩᱱ ᱠᱚ, ᱵᱤᱞᱟᱹᱛᱤ ᱠᱚ, ᱪᱮᱫ ᱢᱟᱹᱨᱤᱪ ᱠᱚ, ᱪᱮᱫ ᱠᱚᱢ ᱦᱟᱛᱟᱣᱮᱫᱼᱟ, ᱞᱚᱜᱚᱱ ᱦᱟᱛᱟᱣ ᱪᱮᱫ? ᱟᱢ ᱜᱮ ᱵᱟᱪᱷᱟᱣ ᱦᱚᱲ, ᱤᱧ ᱫᱚ ᱠᱮᱢᱨᱟ᱾ ᱟᱪᱪᱷᱟ᱾ ᱟᱨ ᱪᱚᱞᱚ ᱛᱚᱵᱮ, ᱱᱤᱛᱚᱜ ᱢᱟ ᱩᱱᱟᱹᱜ ᱵᱷᱤᱲ ᱵᱟᱹᱱᱩᱜᱼᱟ, ᱪᱮᱫᱟᱜ ᱥᱮ ᱟᱹᱰᱤ ᱟᱬᱜᱟᱛ ᱨᱮᱜᱮ ᱦᱮᱡ ᱠᱟᱱᱟᱞᱤᱧ᱾ ᱟᱨ ᱫᱷᱤᱱᱟᱹᱝ ᱢᱟᱛᱚ ᱫᱚᱠᱟᱱ ᱚᱠᱛᱚ ᱛᱟᱭ, ᱚᱱᱟ ᱠᱷᱟᱹᱛᱤᱨ ᱞᱟᱦᱟ ᱨᱮᱜᱮ᱾ ᱛᱚ ᱪᱚᱞᱚ, ᱵᱚᱞᱚ ᱞᱮᱱ ᱜᱮᱵᱚᱱ ᱱᱤᱛᱚᱜ ᱫᱚ᱾ ᱩᱛᱩ ᱠᱚ ᱠᱚᱭᱚᱜ ᱧᱮᱞᱟᱜ ᱢᱮ, ᱥᱤᱵᱤᱞ ᱥᱤᱵᱤᱞᱟᱜ ᱞᱟᱝ ᱦᱟᱛᱟᱣ ᱤᱫᱤᱭᱟ᱾ ᱯᱮᱸᱭᱟᱡᱽ ᱢᱮᱱᱟᱜᱼᱟ, ᱵᱤᱞᱟᱹᱛᱤ ᱠᱚ ᱢᱮᱱᱟᱜ ᱜᱮᱭᱟ᱾ ᱯᱮᱸᱭᱟᱡᱽ ᱠᱚ, ᱵᱤᱞᱟᱹᱛᱤ ᱠᱚ᱾ ᱟᱨ ᱱᱤᱛᱚᱜ ᱢᱤᱫ ᱴᱷᱮᱱ ᱞᱟᱝ ᱦᱟᱛᱟᱣᱟ? ᱦᱳᱭ, ᱡᱟᱦᱟᱸ ᱨᱮ ᱢᱤᱫ ᱴᱷᱮᱱ ᱧᱟᱢᱚᱜᱼᱟ, ᱚᱸᱰᱮ ᱜᱮᱞᱟᱝ ᱦᱟᱛᱟᱣᱟ᱾ ᱟᱪᱪᱷᱟ, ᱪᱚᱞᱚ᱾ ᱟᱨ ᱱᱚᱛᱮ ᱦᱟᱣ᱾ ᱟᱢ ᱜᱟᱯᱟ ᱯᱮᱯᱟᱨ ᱨᱮᱢ ᱦᱤᱡᱩᱜᱼᱟ ᱦᱟᱸᱜ᱾ ᱦᱳᱭ ᱭᱟ᱾ ᱞᱟᱹᱭ ᱢᱮ, ᱞᱚᱜᱚᱱ ᱞᱚᱜᱚᱱ ᱪᱮᱫ ᱠᱚᱢ ᱦᱟᱛᱟᱣᱮᱫᱼᱟ? ᱦᱟᱛᱟᱣ ᱤᱧ ᱫᱚ ᱚᱱᱟ ᱜᱮ᱾ ᱱᱚᱰᱮ ᱫᱚ ᱥᱟᱥᱟᱝ ᱞᱤᱧ ᱦᱟᱛᱟᱣᱮᱫᱼᱟ, ᱦᱟᱱᱛᱮ ᱨᱮ ᱵᱟᱪᱷᱟᱣᱮᱫ ᱛᱟᱹᱞᱤᱧᱟ᱾ ᱯᱮᱸᱭᱟᱡᱽ 1 ᱠᱮᱡᱤᱢ ᱦᱟᱛᱟᱣᱟ ᱥᱮ ᱪᱮᱫ? ᱛᱚᱵᱮ ᱩᱱᱟᱹᱜ ᱰᱷᱮᱨᱮᱢ ᱵᱟᱪᱷᱟᱣᱮᱫ ᱫᱚ? 20 ᱴᱟᱠᱟ ᱦᱮᱸ ᱥᱮ? ᱟᱢᱟᱜ ᱡᱤᱞ ᱞᱮᱠᱟ ᱜᱮ ᱫᱟᱢ᱾ ᱤᱧᱟᱹᱜ ᱡᱤᱞ ᱫᱚ ᱟᱨᱚ ᱫᱟᱢ ᱜᱮᱭᱟ, ᱤᱧ ᱫᱚ 45 ᱴᱟᱠᱟ᱾ ᱱᱚᱰᱮ ᱜᱮ 100 ᱴᱟᱠᱟ ᱨᱮᱭᱟᱜ ᱞᱤᱧ ᱦᱟᱛᱟᱣ ᱠᱮᱜᱼᱟ᱾ ᱨᱟᱵᱟᱝ ᱫᱟᱨᱟᱭ ᱛᱮ ᱪᱮᱫ ᱞᱮᱠᱟ ᱡᱟᱠᱮᱴ ᱯᱩᱨᱟᱹ ᱩᱰᱩᱠ ᱠᱟᱜᱼᱟ ᱠᱚ ᱦᱟᱴ ᱨᱮᱦᱚᱸ, ᱦᱮᱸ? ᱱᱚᱜᱼᱚᱭ ᱱᱚᱱᱛᱮ᱾ ᱡᱳᱲᱟ 150, ᱡᱳᱲᱟ 150, ᱡᱳᱲᱟ 150, ᱦᱳᱞᱥᱮᱞ, ᱦᱳᱞᱥᱮᱞ, ᱦᱳᱞᱥᱮᱞ᱾ ᱦᱮᱸ, ᱫᱮᱠᱷᱟᱪᱪᱷᱤ, ᱫᱮᱠᱷᱟᱪᱪᱷᱤ᱾ ᱮᱛᱚᱜᱟ ᱡᱟᱠᱮᱴ᱾ ᱚᱱᱛᱮ ᱨᱮ ᱛᱟᱵᱚᱱ ᱥᱟᱹᱲᱤ᱾ ᱪᱚᱨᱚᱠ ᱪᱚᱨᱚᱠ ᱥᱟᱹᱲᱤ᱾ ᱟᱢ ᱫᱚ ᱛᱤᱥᱮᱢ ᱦᱟᱛᱟᱣᱟᱹᱧᱟ? ᱦᱟᱛᱟᱣ ᱢᱮᱱᱟᱜ ᱠᱟᱞᱚᱢ ᱱᱚᱝᱠᱟ ᱡᱚᱠᱷᱚᱡ᱾ ᱤᱧ ᱫᱚ ᱵᱟᱝᱟ᱾ ᱵᱩᱲᱦᱤᱜ ᱟᱹᱧ ᱤᱱᱟᱹᱜ ᱛᱮᱜᱮ᱾ ᱵᱩᱲᱦᱤ, ᱚᱱᱟ ᱜᱮ ᱴᱷᱤᱠᱚᱜᱼᱟ᱾ ᱵᱩᱲᱦᱤ ᱵᱩᱲᱦᱤ ᱠᱟᱛᱮ ᱤᱧ ᱦᱟᱛᱟᱣ ᱟᱢᱟ᱾ ᱵᱩᱲᱦᱤ ᱠᱟᱛᱮ ᱫᱚ ᱚᱠᱟᱨᱮ ᱚᱱᱟ ᱫᱚᱧ ᱵᱟᱸᱫᱮᱭᱟ ᱵᱟ? ᱤᱧ ᱫᱚ ᱦᱚᱲ ᱠᱚ ᱵᱟᱠᱚ ᱠᱚᱭᱚᱜ ᱢᱮᱭᱟ, ᱤᱧ ᱜᱤᱧ ᱠᱚᱭᱚᱜ ᱢᱮᱭᱟ᱾ ᱟᱨ ᱱᱤᱛᱚᱜ ᱤᱧ ᱦᱟᱛᱟᱣ ᱠᱷᱟᱱ ᱦᱚᱲ ᱠᱚ ᱠᱚᱭᱚᱜ ᱢᱮᱭᱟ ᱱᱟᱜ᱾ ᱦᱚᱲ ᱠᱚ ᱠᱚᱭᱚᱜ ᱤᱧᱟ ᱱᱟᱜ᱾ ᱨᱟᱵᱟᱝ ᱴᱩᱯᱤ ᱠᱚᱧ ᱦᱟᱛᱟᱣ ᱟᱢᱟ ᱥᱮ ᱪᱮᱫ? ᱟᱢ ᱫᱚᱢᱮᱢ ᱡᱚᱰᱚ ᱜᱮᱫᱚ᱾ ᱢᱮᱱᱟᱜ ᱜᱮᱛᱤᱧᱟ ᱴᱩᱯᱤ ᱫᱚ᱾ ᱦᱮᱸ᱾ ᱦᱟᱱᱮ ᱦᱟᱸᱰᱮ ᱢᱤᱫᱴᱟᱝ ᱡᱤᱱᱤᱥ ᱤᱧ ᱧᱮᱞ ᱦᱚᱴᱚ ᱠᱟᱜᱼᱟ, ᱦᱟᱱᱮ ᱦᱟᱸᱰᱮ᱾ ᱠᱩᱞᱤ ᱟᱹᱜᱩᱭᱟᱞᱟᱝ ᱛᱤᱱᱟᱹᱜ ᱫᱟᱢ ᱠᱟᱱᱟ᱾ ᱟᱡᱠᱤᱨ ᱠᱚ ᱱᱚᱝᱠᱟ ᱞᱟᱝ ᱥᱟᱵ ᱟᱠᱟᱫ, ᱱᱚᱜᱼᱚ ᱱᱚᱝᱠᱟ ᱞᱟᱝ ᱥᱟᱵ ᱟᱠᱟᱫᱟ, ᱯᱩᱭᱥᱟᱹ ᱠᱚᱠᱚ ᱩᱰᱩᱠᱟ᱾ ᱵᱟᱠᱚ ᱟᱹᱛᱠᱤᱨᱟ, ᱟᱢᱟᱜ ᱜᱮᱠᱚ ᱟᱹᱛᱠᱤᱨᱟ᱾ ᱟᱹᱛᱠᱤᱨ ᱵᱟᱝᱠᱷᱟᱱ ᱛᱚ᱾ ᱱᱚᱱᱛᱮ ᱨᱮᱫᱚ ᱦᱟᱴᱟᱜ ᱴᱷᱮᱠᱟ, ᱱᱚᱱᱛᱮ ᱨᱮᱫᱚ ᱦᱟᱴᱟᱜ ᱴᱷᱮᱠᱟ, ᱵᱟᱨᱟᱦᱤ ᱠᱚ ᱱᱚᱱᱛᱮ ᱨᱮ ᱢᱮᱱᱟᱜᱼᱟ᱾ ᱞᱩᱜᱽᱲᱤ ᱥᱮᱱ, ᱟᱹᱞᱤᱧ ᱫᱚ ᱞᱩᱜᱽᱲᱤ ᱥᱮᱱ ᱫᱚ ᱧᱮᱞ ᱞᱤᱧ ᱦᱮᱡ ᱟᱠᱟᱱᱟ, ᱠᱷᱟᱹᱞᱤ ᱧᱮᱞ ᱠᱟᱛᱮ ᱢᱚᱱᱮ ᱞᱤᱧ ᱢᱟᱱᱟᱭᱟ, ᱠᱤᱨᱤᱧ ᱢᱟ ᱵᱟᱹᱞᱤᱧ ᱫᱟᱲᱮᱭᱟᱜᱼᱟ ᱥᱮ᱾ ᱱᱚᱜᱼᱚ ᱱᱚᱣᱟ ᱦᱟᱛᱟᱣ ᱥᱟᱱᱟᱧ ᱠᱟᱱᱟ᱾ ᱞᱚᱜᱚᱱ ᱞᱚᱜᱚᱱ ᱵᱟᱪᱷᱟᱣ ᱢᱮ ᱟᱨ ᱞᱚᱜᱚᱱ ᱞᱚᱜᱚᱱ ᱦᱟᱛᱟᱣ ᱢᱮ᱾ ᱥᱟᱱᱟ ᱠᱟᱱᱟ, ᱢᱤᱫᱴᱟᱝ ᱥᱮ ᱵᱟᱨᱭᱟ ᱞᱟᱝ ᱦᱟᱛᱟᱣ ᱞᱮᱜᱮ? ᱢᱤᱫᱴᱟᱝ ᱜᱮ᱾ ᱰᱟᱝᱨᱤ ᱞᱮᱠᱟᱢ ᱡᱚᱢᱟ ᱥᱮ ᱪᱮᱫ? ᱡᱟᱢᱵᱤᱨ᱾ ᱦᱮᱸ, ᱡᱟᱢᱵᱤᱨ᱾ ᱥᱚᱵ ᱯᱟᱠᱟ, ᱮᱠᱴᱟᱣ ᱠᱟᱪᱟ ᱱᱟᱭ᱾ ᱟᱨ ᱱᱚᱱᱛᱮ ᱨᱮ ᱱᱚᱜᱼᱚᱭ ᱯᱩᱨᱟᱹ ᱴᱩᱠᱩᱡ ᱠᱚ, ᱦᱟᱱᱛᱮ ᱦᱚᱸ ᱯᱩᱨᱟᱹ ᱴᱩᱠᱩᱡ ᱜᱮ ᱯᱮᱨᱮᱡ ᱟᱠᱟᱱᱟ᱾ ᱱᱚᱛᱮ ᱫᱚ ᱴᱩᱠᱩᱡ ᱪᱮᱞᱟᱝ ᱜᱮ ᱦᱟᱴ ᱟᱠᱚ᱾ ᱟᱨ ᱱᱚᱣᱟ ᱥᱩᱨ ᱨᱮᱦᱚᱸ ᱞᱩᱜᱽᱲᱤ ᱟᱨ ᱩᱛᱩ ᱫᱚᱠᱟᱱ ᱫᱚ ᱦᱟᱱᱛᱮ᱾ ᱪᱮᱫ ᱞᱟᱹᱭᱟ? ᱯᱮᱱᱴ᱾ ᱯᱮᱱᱴ? ᱯᱮᱱᱴ ᱥᱮ ᱪᱮᱫ ᱢᱮᱛᱟᱧ ᱠᱟᱱᱟ? ᱱᱚᱜᱼᱚ ᱱᱚᱝᱠᱟᱱᱟᱜ ᱯᱮᱱᱴ ᱜᱮ ᱠᱷᱚᱡᱚᱜ ᱠᱟᱱᱟ, ᱨᱤᱠᱥᱟ ᱵᱟᱞᱟ ᱞᱮᱠᱟ ᱧᱮᱞᱚᱜᱼᱟ ᱱᱚᱣᱟᱛᱮ, ᱟᱨ ᱱᱚᱝᱠᱟᱱᱟᱜ ᱜᱮ ᱦᱟᱛᱟᱣ ᱠᱷᱚᱡᱚᱜ ᱠᱟᱱᱟ᱾